ᱠᱟᱱᱟ ᱚᱠᱚᱭ ᱢᱟ ᱵᱤᱥᱴᱤ, ᱦᱟᱹᱱᱤ ᱯᱮ ᱧᱮᱞᱮ ᱠᱟᱱᱟ᱾ ᱚᱲᱟᱜ ᱨᱮ ᱱᱚᱝᱠᱟ ᱫᱩᱣᱟᱹᱨ ᱞᱤᱧ ᱞᱟᱜᱟᱣ ᱦᱚᱪᱚ ᱠᱮᱫᱟ᱾ ᱦᱚᱸ ᱯᱮ ᱧᱮᱞ ᱫᱟᱲᱮᱭᱟᱜ ᱠᱟᱱᱟ, ᱱᱤᱭᱟᱹ ᱫᱚ ᱥᱟᱭᱤᱰ ᱨᱩᱢ ᱠᱟᱱᱟ᱾ ᱱᱤᱭᱟᱹ ᱫᱚ ᱥᱟᱭᱤᱰ ᱨᱩᱢ ᱨᱮᱱᱟᱜ ᱫᱩᱣᱟᱹᱨ᱾ ᱛᱚ ᱡᱚᱦᱟᱨ ᱜᱮ ᱥᱟᱱᱟᱢ ᱠᱚ, ᱵᱤᱥᱱᱩ ᱥᱚᱨᱚᱥᱚᱛᱤ ᱵᱞᱚᱜ ᱨᱮ ᱟᱯᱮ ᱠᱚ ᱥᱟᱹᱜᱩᱱ ᱫᱟᱨᱟᱢ᱾ ᱤᱧ ᱜᱮ ᱵᱤᱥᱱᱩ, ᱟᱨᱦᱚᱸ ᱢᱤᱫᱴᱮᱱ ᱱᱟᱣᱟ ᱵᱞᱚᱜ ᱱᱤᱭᱮ ᱛᱮ ᱟᱯᱮ ᱠᱚ ᱥᱟᱢᱟᱝ ᱨᱮ ᱦᱮᱡ ᱥᱮᱴᱮᱨ ᱮᱱ ᱛᱟᱵᱚᱱᱟ᱾ ᱟᱨ ᱜᱟᱭᱤᱥ, ᱱᱚᱝᱠᱟ ᱯᱮ ᱧᱮᱞᱤᱧ ᱠᱟᱱᱟ, ᱱᱚᱝᱠᱟ ᱤᱧ ᱫᱚ ᱱᱚᱝᱠᱟ ᱚᱲᱟᱜ ᱨᱮ ᱢᱤᱱᱟᱹᱧᱟ᱾ ᱟᱨ ᱛᱮᱦᱮᱧ ᱫᱚ ᱥᱮᱛᱟᱜ ᱥᱮᱛᱟᱜ ᱤᱧ ᱵᱞᱚᱜ ᱤᱧ ᱮᱛᱚᱦᱚᱵ ᱠᱟᱜ ᱛᱟᱵᱚᱱᱟ᱾ ᱟᱨ ᱵᱟᱹᱦᱩ ᱫᱚ ᱦᱟᱱᱟ ᱨᱮ ᱢᱮᱱᱟᱭᱟ, ᱯᱮ ᱧᱮᱞᱮ ᱠᱟᱱᱟ᱾ ᱱᱚᱜᱼᱚ ᱱᱚᱰᱮ ᱯᱮ ᱧᱮᱞ ᱫᱟᱲᱮᱭᱟᱭ ᱠᱟᱱᱟ, ᱫᱟᱠᱟ ᱪᱚᱸᱫᱟ ᱟᱠᱟᱫ ᱟᱭ ᱥᱮᱛᱟᱜ ᱨᱮ᱾ ᱱᱚᱜᱼᱚᱭ ᱱᱚᱰᱮ ᱫᱚ ᱚᱱᱟ ᱠᱟᱴ ᱜᱩᱸᱰᱟᱹ ᱠᱟᱱᱟ᱾ ᱟᱨ ᱜᱟᱭᱤᱥ, ᱱᱚᱜᱼᱚ ᱱᱚᱝᱠᱟ ᱚᱸᱰᱮ ᱯᱩᱥᱤ ᱯᱮ ᱧᱮᱞᱮ ᱠᱟᱱᱟ, ᱯᱩᱥᱤ ᱟᱹᱥᱩᱞ ᱠᱟᱫᱮᱭᱟ ᱢᱤᱫᱴᱮᱡ ᱦᱮᱸᱫᱮ ᱯᱩᱥᱤ᱾ ᱦᱚᱲ ᱠᱚ ᱨᱟᱸᱜᱟᱜᱼᱟ ᱥᱮ ᱪᱮᱫ, ᱵᱟᱹᱞᱤᱧ ᱞᱟᱹᱭ ᱫᱟᱲᱮᱭᱟᱜ ᱠᱟᱱᱟ᱾ ᱟᱨ ᱜᱟᱭᱤᱥ, ᱱᱚᱝᱠᱟ ᱵᱟᱹᱧ ᱛᱮᱭᱟᱨ ᱫᱟᱲᱮᱭᱟᱫᱟ ᱱᱤᱭᱟᱹ ᱵᱞᱚᱜ ᱫᱩᱣᱟᱹᱨ ᱨᱮᱭᱟᱜ᱾ ᱛᱚ ᱚᱲᱟᱜ ᱨᱮ ᱱᱚᱝᱠᱟ ᱫᱩᱣᱟᱹᱨ ᱞᱤᱧ ᱞᱟᱜᱟᱣ ᱦᱚᱪᱚ ᱠᱮᱫᱟ᱾ ᱦᱚᱸ ᱯᱮ ᱧᱮᱞ ᱫᱟᱲᱮᱭᱟᱜ ᱠᱟᱱᱟ, ᱱᱤᱭᱟᱹ ᱫᱚ ᱥᱟᱭᱤᱰ ᱨᱩᱢ ᱠᱟᱱᱟ᱾ ᱱᱤᱭᱟᱹ ᱫᱚ ᱥᱟᱭᱤᱰ ᱨᱩᱢ ᱨᱮᱱᱟᱜ ᱫᱩᱣᱟᱹᱨ ᱞᱟᱜᱟᱣ ᱠᱮᱫᱟᱞᱤᱧ᱾ ᱱᱚᱜᱼᱚ ᱱᱚᱝᱠᱟ ᱧᱮᱞᱚᱜ ᱠᱟᱱᱟ᱾ ᱱᱤᱭᱟᱹ ᱫᱚ ᱢᱟᱱᱮ ᱯᱤᱞᱟᱨ ᱥᱤᱥᱴᱮᱢ ᱵᱚᱠᱥ ᱠᱚ ᱛᱮᱭᱟᱨ ᱠᱮᱫᱟ, ᱟᱨ ᱚᱱᱟ ᱵᱚᱠᱥ ᱨᱮᱜᱮ ᱯᱟᱞᱞᱟ ᱠᱚ ᱡᱷᱩᱞᱟᱹᱣ ᱠᱮᱫᱟ᱾ ᱟᱨ ᱱᱤᱭᱟᱹ ᱫᱚ ᱟᱹᱞᱤᱧᱟᱜ ᱚᱲᱟᱜ ᱠᱟᱱᱟ, ᱱᱤᱭᱟᱹᱴᱟᱜ ᱞᱟᱹᱴᱩ ᱜᱮ ᱫᱩᱣᱟᱹᱨ ᱧᱮᱞ ᱧᱟᱢᱚᱜ ᱠᱟᱱ᱾ ᱱᱚᱜᱼᱚ ᱱᱚᱝᱠᱟ ᱱᱚᱣᱟ ᱨᱮᱞᱤᱧ ᱛᱟᱦᱮᱱᱟ ᱟᱹᱞᱤᱧ᱾ ᱦᱚᱸ, ᱱᱤᱭᱟᱹ ᱦᱚᱸ ᱡᱷᱤᱡ ᱠᱟᱛᱮᱧ ᱩᱫᱩᱜ ᱟᱯᱮ ᱠᱟᱱᱟ᱾ ᱱᱚᱜᱼᱚ ᱱᱚᱝᱠᱟ ᱚᱲᱟᱜ ᱫᱚ ᱵᱷᱤᱛᱨᱤ ᱫᱚ ᱱᱚᱜᱼᱚ ᱱᱚᱝᱠᱟ᱾ ᱟᱨ ᱦᱟᱱᱟ ᱱᱚᱰᱮ ᱥᱳᱯᱷᱟ ᱢᱮᱱᱟᱜᱼᱟ, ᱥᱤᱢᱯᱮᱞ ᱥᱳᱯᱷᱟ᱾ ᱟᱨ ᱱᱤᱭᱟᱹᱴᱟᱜ ᱢᱮᱱᱟᱜᱼᱟ ᱢᱤᱫᱴᱮᱡ ᱨᱩᱢ᱾ ᱱᱚᱜᱼᱚᱭ ᱱᱤᱭᱟᱹ ᱦᱚᱸ ᱱᱚᱝᱠᱟ ᱵᱚᱠᱥ ᱥᱤᱥᱴᱮᱢ ᱯᱤᱞᱟᱨ ᱟᱨ ᱯᱟᱞᱞᱟ ᱡᱷᱩᱞᱟᱹᱣ ᱢᱮᱱᱟᱜᱼᱟ᱾ ᱜᱟᱭᱤᱥ, ᱱᱚᱜᱼᱚ ᱱᱚᱝᱠᱟ ᱱᱤᱭᱟᱹ ᱦᱚᱸ᱾ ᱚᱲᱟᱜ ᱨᱮᱫᱚ ᱪᱮᱫ ᱦᱚᱸ ᱵᱟᱹᱱᱩᱜᱼᱟ ᱟᱯᱟᱛᱚᱛᱚ᱾ ᱱᱚᱜᱼᱚ ᱱᱚᱝᱠᱟ ᱡᱟᱹᱨᱤ ᱠᱚ ᱥᱟᱦᱟᱱ ᱠᱚ ᱵᱷᱚᱨᱟᱣ ᱵᱟᱲᱟ ᱠᱟᱫᱟ ᱱᱚᱜᱼᱚ ᱱᱚᱝᱠᱟ ᱥᱟᱭᱤᱰ ᱥᱟᱭᱤᱰ ᱛᱮ᱾ ᱟᱨ ᱦᱟᱱᱮ ᱠᱤᱪᱨᱤᱡ ᱢᱮᱱᱟᱜᱼᱟ, ᱦᱟᱱᱟ ᱰᱟᱝ ᱠᱟᱜᱼᱟᱭ ᱚᱸᱰᱮ ᱵᱷᱤᱛᱨᱤ ᱚᱲᱟᱜ ᱨᱮ᱾ ᱟᱨ ᱱᱤᱝᱠᱟ ᱠᱚ ᱥᱮᱴ ᱠᱟᱫᱟ, ᱢᱚᱡᱽ ᱜᱮ ᱧᱮᱞᱚᱜ ᱠᱟᱱᱟ᱾ ᱟᱨ ᱪᱮᱛᱟᱱ ᱫᱚ ᱱᱟᱦᱟᱜ ᱯᱷᱟᱸᱠᱟ ᱜᱮ ᱛᱟᱵᱚᱱᱟ, ᱚᱱᱟ ᱫᱚ ᱴᱤᱱ ᱞᱟᱜᱟᱣᱟᱜ ᱦᱩᱭᱩᱜᱼᱟ ᱱᱚᱝᱠᱟ ᱪᱮᱛᱟᱱ ᱫᱚ, ᱱᱚᱝᱠᱟ ᱯᱷᱟᱸᱠᱟ ᱜᱮᱭᱟ᱾ ᱛᱚ ᱴᱷᱤᱠ ᱜᱮᱭᱟ, ᱠᱚᱱᱴᱤᱱᱤᱭᱩ ᱛᱟᱦᱮᱱ ᱯᱮ ᱱᱤᱭᱟᱹ ᱵᱞᱚᱜ ᱨᱮ ᱧᱮᱞ ᱛᱮᱜᱮ᱾ ᱛᱮᱦᱮᱧ ᱱᱤᱭᱟᱹ ᱟᱹᱞᱤᱧ ᱪᱮᱫ ᱠᱚᱞᱤᱧ ᱪᱤᱠᱟᱹᱭᱟ ᱛᱮᱦᱮᱧ ᱱᱤᱭᱟᱹ ᱵᱞᱚᱜ ᱨᱮ ᱩᱫᱩᱜ ᱞᱤᱧ ᱪᱮᱥᱴᱟᱭᱟ᱾ ᱟᱵᱚ ᱯᱮ ᱧᱮᱞᱮ ᱠᱟᱱᱟ ᱠᱟᱡᱟᱠ ᱮ ᱛᱤᱸᱜᱩ ᱠᱟᱱᱟ ᱟᱨ ᱫᱟᱠᱟ ᱩᱛᱩ ᱫᱷᱩᱨᱟᱹᱣ ᱠᱟᱱᱟ ᱥᱮᱛᱟᱜ ᱥᱮᱛᱟᱜ᱾ ᱛᱚ ᱴᱷᱤᱠ ᱜᱮᱭᱟ, ᱟᱨ ᱤᱧ ᱦᱚᱸ ᱜᱟᱭᱤᱥ ᱱᱚᱜᱼᱚ ᱱᱚᱝᱠᱟ ᱢᱮᱱᱟᱹᱧ ᱜᱮᱭᱟ ᱱᱚᱸᱰᱮ ᱜᱮ, ᱚᱲᱟᱜ ᱨᱮᱜᱮ᱾ ᱟᱨ ᱛᱮᱦᱮᱧ ᱫᱚ ᱠᱟᱹᱢᱤ ᱦᱩᱭᱩᱜᱼᱟ ᱚᱲᱟᱜ ᱠᱚᱨᱮᱱᱟᱜ ᱜᱮ᱾ ᱟᱨ ᱤᱧ ᱧᱩᱛ ᱜᱮ ᱧᱮᱞᱚᱜ ᱠᱟᱱᱟ ᱛᱷᱚᱲᱟ ᱜᱟᱱ ᱚᱲᱟᱜ ᱨᱮᱫᱚ᱾ ᱱᱚᱜᱼᱚ ᱱᱚᱝᱠᱟ ᱯᱮ ᱧᱮᱞ ᱮᱫᱟ, ᱫᱷᱟᱨᱮ ᱫᱷᱟᱨᱮ ᱛᱮ ᱢᱟᱱᱮ ᱡᱚᱠᱷᱚᱱ ᱠᱟᱹᱢᱤ ᱦᱩᱭ ᱞᱮᱱᱟ ᱥᱮ ᱵᱟᱝ, ᱛᱚᱠᱷᱚᱱ ᱢᱟᱱᱮ ᱢᱚᱥᱞᱟ ᱠᱚ ᱪᱷᱤᱴᱠᱟᱹᱣ ᱵᱟᱲᱟ ᱠᱟᱣᱫᱟ᱾ ᱛᱚ ᱚᱱᱟ ᱠᱚ ᱢᱚᱥᱞᱟ ᱠᱚᱜᱮ ᱢᱟᱱᱮ ᱪᱷᱤᱰᱟᱹᱣ ᱦᱩᱭᱩᱜᱼᱟ ᱟᱲᱮ ᱟᱲᱮ ᱛᱮ ᱱᱚᱝᱠᱟ᱾ ᱤᱱᱟᱹ ᱫᱩᱣᱟᱹᱨ ᱡᱟᱱᱞᱟ ᱟᱲᱮ ᱛᱮ ᱢᱟᱱᱮ ᱯᱟᱴᱟ ᱢᱟᱲᱟᱣ ᱥᱚᱢᱚᱭ ᱵᱟᱝ ᱪᱷᱤᱴᱠᱟᱹᱜ ᱜᱮᱭᱟ ᱢᱚᱥᱞᱟ ᱠᱚ, ᱛᱚ ᱚᱱᱟ ᱠᱚᱜᱮ ᱢᱟᱱᱮ ᱪᱷᱤᱴᱠᱟᱹᱣ ᱵᱟᱲᱟ ᱠᱟᱱᱟ᱾ ᱛᱚ ᱚᱱᱟ ᱠᱚᱜᱮ ᱢᱟᱱᱮ ᱥᱟᱯᱷᱟᱭ ᱦᱩᱭᱩᱜᱼᱟ ᱛᱮᱦᱮᱧ ᱫᱚ, ᱱᱚᱣᱟ ᱚᱲᱟᱜ ᱜᱮᱞᱤᱧ ᱥᱟᱯᱷᱟᱭᱟ ᱛᱮᱦᱮᱧ ᱫᱚ᱾ ᱛᱚ ᱱᱤᱭᱟᱹ ᱵᱞᱚᱜ ᱨᱮ ᱛᱟᱦᱮᱱ ᱛᱟᱵᱚᱱ ᱯᱮ ᱠᱚᱱᱴᱤᱱᱤᱭᱩ ᱧᱮᱞ ᱛᱮᱜᱮ, ᱟᱹᱰᱤ ᱢᱚᱡᱽ ᱯᱮ ᱵᱩᱡᱷᱟᱹᱣᱟ ᱞᱟᱦᱟ ᱥᱮᱫ ᱜᱟᱭᱤᱥ᱾ ᱛᱚ ᱴᱷᱤᱠ ᱜᱮᱭᱟ, ᱛᱚ ᱧᱮᱞ ᱠᱟᱜ ᱞᱮ ᱞᱟᱦᱟ ᱥᱮᱫ᱾ ᱛᱚ ᱯᱷᱟᱭᱱᱟᱞᱤ ᱜᱟᱭᱤᱥ, ᱱᱚᱝᱠᱟ ᱯᱮ ᱧᱮᱞ ᱫᱟᱲᱮᱭᱟᱜ ᱠᱟᱱᱟ ᱚᱸᱰᱮ ᱴᱨᱟᱭᱯᱚᱰ, ᱟᱨ ᱵᱟᱹᱦᱩ ᱯᱮ ᱧᱮᱞᱮ ᱠᱟᱱᱟ ᱚᱸᱰᱮ ᱜᱤᱛᱤᱡ ᱠᱟᱛᱮ ᱤᱵᱤᱨᱚᱜ ᱠᱟᱱᱟᱭ, ᱟᱨ ᱠᱟᱡᱟᱠ ᱜᱮ ᱥᱤᱛᱩᱝ ᱠᱟᱜᱼᱟᱭ ᱱᱤᱛᱚᱜ ᱟᱞᱮ ᱥᱮᱫ ᱫᱚ ᱱᱚᱝᱠᱟ ᱯᱩᱨᱟᱹ ᱢᱟᱱᱮ ᱮᱠᱫᱚᱢ 30 ᱰᱤᱜᱽᱨᱤ᱾ ᱟᱨ ᱚᱠᱚᱭ ᱠᱚ ᱫᱮᱵᱤ ᱧᱮᱞ ᱯᱮ ᱪᱟᱞᱟᱜ ᱠᱟᱱᱟ ᱥᱮ ᱵᱟᱝ, ᱚᱱᱟ ᱠᱚᱦᱚᱸᱭ ᱢᱮᱱ ᱵᱟᱲᱟᱭᱮᱫᱟ᱾ ᱟᱨ ᱚᱱᱠᱟ ᱤᱵᱤᱨᱚᱜ ᱠᱟᱱᱟᱭ, ᱜᱤᱛᱤᱡ ᱠᱟᱱᱟᱭ᱾ ᱟᱨ ᱚᱸᱰᱮ ᱥᱩᱨᱡᱚ᱾ ᱟᱨ ᱜᱟᱭᱤᱥ, ᱱᱚᱜᱼᱚ ᱱᱚᱝᱠᱟ ᱚᱲᱟᱜ ᱨᱤᱧ ᱠᱟᱹᱢᱤᱭᱮᱫᱟ ᱤᱧ ᱫᱚ᱾ ᱟᱨ ᱱᱩᱠᱩ ᱫᱚᱠᱚ ᱜᱤᱛᱤᱡ ᱵᱟᱲᱟᱭ ᱠᱟᱱᱟ᱾ ᱟᱨ ᱚᱸᱰᱮ ᱵᱤᱥᱴᱤ ᱯᱮ ᱧᱮᱞᱮ ᱠᱟᱱᱟ, ᱠᱩᱨᱩᱢᱩᱴᱩ ᱠᱟᱹᱢᱤ ᱫᱷᱩᱨᱟᱹᱣ ᱠᱟᱱᱟ᱾ ᱚᱠᱚᱭ ᱢᱟ ᱵᱤᱥᱴᱤ? ᱦᱟᱹᱱᱤ ᱯᱮ ᱧᱮᱞᱮ ᱠᱟᱱᱟ᱾ ᱟᱨ ᱤᱱᱟᱹ ᱜᱮᱞᱤᱧ ᱠᱟᱹᱢᱤᱭᱮᱫᱟ, ᱧᱮᱞ ᱫᱟᱲᱮᱭᱟᱜ ᱠᱟᱱᱟ ᱯᱮ᱾ ᱤᱱᱟᱹ ᱚᱲᱟᱜ ᱟᱹᱰᱤ ᱟᱹᱰᱤ ᱛᱮ ᱰᱷᱟᱹᱞᱟᱹᱭ ᱦᱩᱭ ᱵᱟᱲᱟᱣ ᱠᱟᱱᱟ, ᱛᱚ ᱚᱱᱟ ᱰᱷᱟᱹᱞᱟᱹᱭ ᱜᱮ ᱱᱚᱜᱼᱚ ᱱᱚᱝᱠᱟ ᱞᱚᱥᱚᱫ, ᱞᱚᱥᱚᱫ ᱫᱚ ᱵᱟᱝ ᱠᱟᱱᱟ, ᱱᱤᱭᱟᱹ ᱫᱚ ᱥᱤᱢᱤᱴ ᱠᱟᱱᱟ᱾ ᱛᱚ ᱱᱚᱜᱼᱚ ᱱᱚᱝᱠᱟ ᱟᱹᱰᱤ ᱟᱹᱰᱤ ᱛᱮ ᱥᱤᱢᱤᱴ ᱞᱟᱴᱠᱟ ᱵᱟᱲᱟᱣ ᱠᱟᱱᱟ ᱥᱮ ᱵᱟᱝ, ᱚᱱᱟ ᱜᱮᱧ ᱪᱷᱤᱸᱰᱟᱹᱣ ᱮᱫᱟ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ ᱜᱟᱭᱤᱥ, ᱱᱚᱜᱼᱚ ᱱᱚᱝᱠᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱜᱟᱭᱤᱥ, ᱱᱚᱜᱼᱚ ᱱᱚᱝᱠᱟᱧ ᱪᱷᱤᱸᱰᱟᱹᱣ ᱮᱫᱟ᱾ ᱟᱨ ᱤᱱᱟᱹ ᱠᱚ ᱵᱟᱝ ᱪᱷᱤᱸᱰᱟᱹᱣ ᱞᱮᱠᱷᱟᱡ ᱱᱤᱭᱟᱹ ᱠᱚ ᱢᱟᱱᱮ ᱴᱤᱱ ᱱᱚᱜᱼᱚ ᱱᱚᱝᱠᱟ ᱦᱮᱸᱫᱮᱜᱼᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱝᱠᱟ ᱦᱮᱸᱫᱮᱜᱼᱟ᱾ ᱟᱨ ᱦᱚᱸᱜᱼᱚ ᱱᱟᱜᱤᱧ ᱠᱟᱹᱢᱤᱭᱮᱫᱟ᱾ ᱟᱨ ᱵᱟᱹᱦᱩ ᱫᱚᱯᱮ ᱧᱮᱞ ᱠᱮᱫᱮ ᱜᱮᱭᱟ ᱪᱮᱫᱠᱟ ᱜᱤᱛᱤᱡ ᱠᱟᱱᱟ ᱟᱨᱟᱢ ᱛᱮ᱾ ᱧᱮᱞ ᱫᱟᱲᱮᱭᱟᱜ ᱠᱟᱱᱟ ᱱᱚᱜᱼᱚ ᱱᱚᱝᱠᱟ᱾ ᱟᱨ ᱵᱤᱥᱴᱤ ᱱᱤᱭᱟᱹ ᱨᱮ ᱢᱮᱱᱟᱭᱟ, ᱦᱚᱸᱜᱼᱚᱭ ᱩᱱᱤ ᱦᱚᱸᱭ ᱠᱟᱹᱢᱤ ᱜᱚᱲᱚᱣᱟᱹᱧ ᱠᱟᱱᱟ, ᱢᱮᱱᱫᱟ ᱤᱧ ᱦᱚᱸᱧ ᱠᱟᱹᱢᱤᱭᱟ᱾ ᱟᱨ ᱱᱚᱜᱼᱚ ᱱᱚᱝᱠᱟ ᱠᱟᱹᱢᱤᱭ ᱫᱟᱞᱤᱧ ᱵᱤᱥᱴᱤ ᱛᱟᱹᱞᱤᱧ᱾ ᱟᱨ ᱟᱹᱰᱤ ᱟᱸᱴ ᱜᱮ ᱥᱟᱰᱮ ᱠᱟᱱᱟ ᱱᱚᱜᱼᱚ ᱱᱚᱝᱠᱟ ᱜᱷᱟᱥᱟᱣ ᱞᱮᱠᱷᱟᱡ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱱᱚᱜᱼᱚ ᱱᱚᱝᱠᱟ ᱱᱟᱥᱮᱭᱟᱜ ᱨᱮᱜᱮ ᱪᱷᱤᱸᱰᱟᱹᱜᱼᱟ ᱜᱟᱭᱤᱥ, ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ᱾ ᱦᱮᱸ, ᱯᱮ ᱧᱮᱞ ᱮᱫᱟ᱾ ᱛᱚ ᱱᱚᱣᱟ ᱟᱲᱮ ᱫᱚ ᱵᱟᱝ ᱦᱩᱭ ᱠᱟᱱᱟ, ᱚᱱᱟ ᱟᱲᱮ ᱫᱚ ᱥᱟᱹᱛ ᱠᱟᱱᱟ᱾ ᱱᱚᱜᱼᱚᱭ ᱤᱱᱟᱹ ᱟᱲᱮ ᱫᱚ ᱜᱷᱟᱥᱟᱣ ᱥᱟᱹᱛ ᱠᱟᱫᱟᱞᱤᱧ᱾ ᱚᱱᱟ ᱟᱲᱮ ᱯᱮ ᱧᱮᱞ ᱫᱟᱲᱮᱭᱟᱜ ᱠᱟᱱᱟ, ᱯᱩᱨᱟᱹ ᱱᱚᱝᱠᱟᱛᱮ ᱠᱟᱹᱢᱤ ᱪᱟᱞᱟᱜ ᱠᱟᱱᱟ᱾ ᱟᱨ ᱠᱟᱹᱢᱤ ᱠᱟᱱᱟᱞᱤᱧ ᱵᱟᱨ ᱦᱚᱲ᱾ ᱟᱨ ᱵᱟᱹᱦᱩ ᱫᱚ ᱟᱞᱥᱤᱭᱟ ᱞᱮᱠᱟ ᱦᱟᱱᱮ ᱦᱟᱱᱛᱮ ᱨᱮ ᱜᱤᱛᱤᱡ ᱠᱟᱱᱟᱭ᱾ ᱟᱨ ᱱᱟᱹᱴᱟᱜ ᱚᱲᱟᱜ ᱫᱚ ᱵᱟᱝ ᱥᱟᱹᱛ ᱠᱟᱱᱟ, ᱱᱟᱹᱴᱟᱜ ᱚᱲᱟᱜ ᱫᱚ ᱢᱮᱱᱟᱜ ᱜᱮᱭᱟ᱾ ᱛᱚ ᱱᱚᱜᱼᱚ ᱱᱚᱝᱠᱟ᱾ ᱛᱚ ᱴᱷᱤᱠ ᱜᱮᱭᱟ ᱜᱟᱭᱤᱥ, ᱧᱮᱞ ᱛᱮᱜᱮ ᱛᱟᱦᱮᱱ ᱯᱮ ᱠᱚᱱᱴᱤᱱᱤᱭᱩ ᱱᱤᱭᱟᱹ ᱵᱞᱚᱜ᱾ ᱟᱨ ᱱᱤᱭᱟᱹᱴᱟᱜ ᱨᱮᱫᱚ ᱥᱟᱢᱟᱱ ᱠᱚ ᱢᱮᱱᱟᱜᱼᱟ, ᱠᱤᱪᱷᱩ ᱦᱟᱱᱟ ᱱᱚᱣᱟ ᱠᱚ ᱢᱮᱱᱟᱜᱼᱟ᱾ ᱟᱯᱮ ᱧᱮᱞ ᱫᱟᱲᱮᱭᱟᱜ ᱠᱟᱱᱟ, ᱯᱷᱮᱱ ᱴᱮᱱ ᱠᱚ ᱢᱮᱱᱟᱜᱼᱟ᱾ ᱱᱤᱭᱟᱹ ᱚᱲᱟᱜ ᱦᱚᱸᱧ ᱥᱟᱹᱛ ᱠᱟᱫᱟ᱾ ᱱᱚᱜᱼᱚ ᱱᱚᱝᱠᱟ ᱧᱮᱞ ᱠᱮᱫᱟ ᱯᱮ ᱠᱟᱹᱢᱤ ᱠᱟᱹᱢᱤ ᱛᱮ᱾ ᱛᱚ ᱴᱷᱤᱠ ᱜᱮᱭᱟ, ᱞᱟᱦᱟ ᱥᱮᱫ ᱧᱮᱞ ᱛᱟᱵᱚᱱ ᱯᱮ ᱠᱚᱱᱴᱤᱱᱤᱭᱩ᱾ ᱟᱨ ᱚᱸᱰᱮ ᱴᱨᱟᱭᱯᱚᱰ ᱢᱮᱱᱟᱜᱼᱟ, ᱢᱤᱫ ᱵᱟᱨ ᱥᱚᱨᱴ ᱵᱷᱤᱰᱤᱭᱳ ᱛᱮᱭᱟᱨ ᱦᱩᱭᱩᱜ ᱠᱟᱱᱟ, ᱴᱟᱭᱤᱢ ᱦᱩᱭᱩᱜ ᱠᱟᱱ ᱠᱷᱟᱡ᱾ ᱟᱨ ᱵᱟᱹᱦᱩ ᱫᱚ ᱱᱚᱜᱼᱚ ᱱᱚᱝᱠᱟ ᱨᱩᱣᱟᱹᱜ ᱠᱟᱱ ᱞᱮᱠᱟ ᱧᱮᱞᱚᱜ ᱠᱟᱱᱟ᱾ ᱟᱨ ᱯᱷᱟᱭᱱᱟᱞᱤ ᱜᱟᱭᱤᱥ, ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱯᱩᱨᱟᱹ ᱧᱩᱛ ᱪᱟᱵᱟᱣ ᱠᱟᱱᱟ᱾ ᱟᱨ ᱵᱟᱹᱦᱩ ᱯᱮ ᱧᱮᱞᱮ ᱠᱟᱱᱟ, ᱦᱟᱹᱱᱤ ᱠᱚᱱᱟ ᱨᱮ ᱫᱩᱲᱩᱵ ᱠᱟᱱᱟᱭ᱾ ᱟᱨ ᱤᱱᱟᱹ ᱥᱟᱭᱤᱰ ᱛᱮ ᱦᱟᱱᱟ ᱟᱲᱮ ᱛᱮ ᱦᱟᱱᱮ ᱡᱚᱜ ᱥᱟᱯᱷᱟ ᱤᱫᱤ ᱠᱮᱫᱟ ᱱᱚᱝᱠᱟᱛᱮ, ᱧᱮᱞ ᱫᱟᱲᱮᱭᱟᱜ ᱠᱟᱱᱟ ᱯᱮ᱾ ᱟᱨ ᱱᱤᱛᱚᱜ ᱫᱚ ᱱᱟᱦᱟᱜ ᱱᱤᱭᱟᱹ ᱟᱲᱮ ᱡᱚᱜ ᱥᱟᱯᱷᱟᱭᱮᱫᱟ᱾ ᱛᱚ ᱤᱧ ᱦᱚᱸ ᱡᱚᱜ ᱥᱟᱯᱷᱟᱭ ᱫᱟᱹᱧ, ᱜᱚᱲᱚᱣᱟᱭ ᱠᱟᱹᱱᱟᱹᱧ ᱱᱚᱜᱼᱚ ᱱᱚᱝᱠᱟ᱾ ᱴᱤᱱ ᱨᱮ ᱪᱷᱤᱴᱟᱹ ᱪᱷᱤᱴᱤ ᱞᱟᱜᱟᱣ ᱵᱟᱲᱟᱣ ᱠᱟᱱᱟ ᱞᱚᱥᱚᱫ ᱞᱮᱠᱟ, ᱥᱤᱢᱮᱱᱴ ᱨᱮᱱᱟᱜ ᱫᱷᱟᱯ᱾ ᱟᱨ ᱚᱱᱟ ᱫᱟᱜᱽ ᱜᱮᱞᱤᱧ ᱡᱚᱜ ᱥᱟᱯᱷᱟᱭᱮᱫᱟ ᱦᱚᱸᱜᱼᱚ ᱱᱚᱝᱠᱟ᱾ ᱟᱨ ᱱᱚᱜᱼᱚ ᱱᱚᱝᱠᱟ ᱞᱤᱧ ᱡᱚᱜ ᱥᱟᱯᱷᱟᱭᱮᱫᱟ, ᱵᱟᱝᱠᱷᱟᱡ ᱢᱚᱡᱽ ᱵᱟᱝ ᱧᱮᱞᱚᱜᱼᱟ ᱴᱤᱱ᱾ ᱟᱨ ᱥᱟᱯᱷᱟ ᱵᱟᱲᱟ ᱠᱟᱛᱮ ᱪᱤᱠᱟ ᱧᱮᱞᱚᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱫᱟᱜᱽ ᱵᱟᱝ ᱧᱮᱞ ᱧᱟᱢᱚᱜ ᱠᱟᱱᱟ ᱢᱚᱡᱽ ᱜᱮ, ᱢᱟᱱᱮ ᱜᱚᱴᱟ ᱵᱮᱲᱦᱟᱭ ᱛᱮ ᱮᱠᱫᱚᱢ᱾ ᱛᱚ ᱱᱚᱜᱼᱚ ᱱᱚᱝᱠᱟ ᱡᱚᱜ ᱥᱟᱯᱷᱟᱭᱮᱫᱟᱭ᱾ ᱚᱱᱟ ᱠᱚᱨᱮ ᱢᱮᱱᱟᱜᱼᱟ, ᱠᱚᱱᱟ ᱠᱚᱨᱮ ᱱᱚᱝᱠᱟ ᱡᱚᱜ ᱥᱟᱯᱷᱟᱭ ᱫᱟᱞᱤᱧ᱾ ᱧᱮᱞ ᱫᱟᱲᱮᱭᱟᱜ ᱠᱟᱱᱟ ᱯᱮ ᱜᱟᱭᱤᱥ᱾ ᱛᱚ ᱴᱷᱤᱠ ᱜᱮᱭᱟ, ᱠᱚᱱᱴᱤᱱᱤᱭᱩ ᱧᱮᱞ ᱛᱮᱜᱮ ᱛᱟᱦᱮᱱ ᱯᱮ ᱵᱞᱚᱜ ᱨᱮ᱾ ᱟᱨ ᱱᱚᱝᱠᱟ ᱞᱤᱧ ᱡᱚᱜ ᱥᱟᱯᱷᱟᱭᱮᱫᱟ᱾ ᱛᱚ ᱴᱷᱤᱠ ᱟᱪᱷᱮ, ᱥᱟᱯᱷᱟ ᱠᱟᱜ ᱞᱮᱜᱮ ᱞᱤᱧ ᱞᱟᱦᱟ, ᱛᱟᱨᱯᱚᱨᱮ ᱞᱟᱦᱟ ᱥᱮᱫ ᱵᱚᱱ ᱧᱮᱞᱟ᱾ ᱛᱚ ᱯᱷᱟᱭᱱᱟᱞᱤ ᱜᱟᱭᱤᱥ, ᱱᱚᱜᱼᱚ ᱱᱚᱝᱠᱟ ᱚᱲᱟᱜ ᱥᱟᱯᱷᱟ ᱫᱚ ᱱᱚᱝᱠᱟ ᱠᱚᱢᱯᱞᱤᱴ, ᱢᱤᱫᱴᱮᱡ ᱚᱲᱟᱜ ᱫᱚ ᱦᱩᱭᱮᱱ ᱛᱟᱹᱞᱤᱧᱟ ᱠᱚᱢᱯᱞᱤᱴ᱾ ᱛᱚ ᱱᱚᱝᱠᱟ ᱟᱹᱭᱩᱵ ᱦᱚᱸ ᱟᱹᱭᱩᱵ ᱪᱟᱵᱟᱭᱮᱱᱟ, ᱱᱤᱛᱚᱜ ᱵᱟᱡᱟᱜ ᱠᱟᱱᱟ ᱯᱨᱟᱭ, ᱵᱟᱡᱟᱣᱱᱟ 4ᱴᱟ ᱵᱟᱡᱟᱣᱱᱟ᱾ ᱛᱚ ᱴᱷᱤᱠ ᱜᱮᱭᱟ, ᱛᱮᱦᱮᱧᱟᱜ ᱵᱞᱚᱜ ᱫᱚ ᱱᱚᱸᱰᱮ ᱜᱮᱵᱚᱱ ᱪᱟᱵᱟᱭᱟ᱾ ᱟᱵᱚ ᱦᱚᱸ ᱱᱤᱭᱟᱹ ᱨᱮᱯᱮ ᱧᱮᱞ ᱠᱟᱱᱟ ᱚᱸᱰᱮ᱾ ᱛᱚ 4ᱴᱟ ᱥᱚᱢᱚᱭ ᱱᱤᱛᱚᱜ ᱞᱤᱧ ᱡᱚᱢ ᱞᱟᱹᱜᱤᱫ ᱠᱷᱟᱹᱡᱟᱹᱲᱤ, ᱛᱤᱠᱤᱱ ᱫᱟᱠᱟ ᱫᱚ ᱵᱟᱹᱞᱤᱧ ᱡᱚᱢ ᱠᱟᱫᱟ᱾ ᱟᱨ ᱡᱚᱢ ᱠᱟᱜ ᱞᱤᱧ 11ᱴᱟ ᱠᱚᱛᱮ ᱫᱟᱠᱟ ᱞᱤᱧ ᱡᱚᱢ ᱠᱟᱜᱼᱟ, ᱥᱮᱛᱟᱜ ᱫᱟᱠᱟ ᱦᱚᱸ᱾ ᱟᱨ ᱱᱤᱛᱚᱜ ᱫᱚ ᱢᱟᱱᱮ ᱠᱷᱟᱹᱡᱟᱹᱲᱤ ᱞᱤᱧ ᱡᱚᱢᱟ, ᱟᱨ ᱡᱚᱢ ᱵᱟᱲᱟ ᱠᱟᱛᱮᱫ ᱛᱚ ᱟᱹᱭᱩᱵ ᱵᱮᱞᱟ ᱨᱮᱱᱟᱜ ᱫᱟᱠᱟ ᱪᱚᱸᱫᱟᱭ ᱛᱟᱵᱚᱱᱟ ᱦᱟᱸᱜ᱾ ᱛᱚ ᱱᱚᱜᱼᱚ ᱱᱚᱝᱠᱟ ᱯᱮᱸᱭᱟᱡᱽ ᱠᱚ ᱜᱮᱫᱟᱜ ᱠᱟᱱᱟ ᱟᱨ ᱢᱟᱹᱨᱤᱪ ᱠᱚ ᱜᱮᱫᱟᱜ ᱠᱟᱱᱟ᱾ ᱛᱚ ᱴᱷᱤᱠ ᱜᱮᱭᱟ, ᱱᱚᱝᱠᱟ ᱯᱟᱜᱽᱞᱟ ᱞᱮᱠᱟ ᱞᱤᱧ ᱧᱮᱞᱚᱜ ᱠᱟᱱᱟ, ᱯᱟᱜᱽᱞᱤ ᱯᱟᱜᱽᱞᱟ ᱞᱮᱠᱟ ᱵᱟᱱᱟ ᱦᱚᱲ᱾ ᱛᱚ ᱟᱞᱚᱯᱮ ᱢᱚᱱᱮ ᱠᱤᱪᱷᱩᱭᱟ ᱜᱟᱭᱤᱥ᱾ ᱛᱚ ᱤᱧᱟᱹᱜ ᱵᱞᱚᱜ ᱫᱚ ᱱᱚᱸᱰᱮ ᱜᱮᱵᱚᱱ ᱪᱟᱵᱟᱭᱟ, ᱟᱨ ᱵᱚᱱ ᱧᱟᱯᱟᱢᱟ ᱱᱮᱠᱥᱴ ᱵᱞᱚᱜ ᱨᱮ᱾ ᱱᱤᱛ ᱫᱷᱟᱹᱵᱤᱡ ᱛᱮ ᱵᱟᱭ ᱵᱟᱭ, ᱵᱟᱭ ᱵᱟᱭ᱾